ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱵᱟᱹᱥᱤᱭᱟᱹᱢ ᱵᱮᱣᱨᱟ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱯᱩᱭᱞᱩ ᱨᱮᱵᱚᱱ ᱧᱮᱞᱟ ᱛᱮᱦᱮᱧᱟᱜ ᱦᱮᱰᱞᱟᱭᱤᱱᱥ ᱠᱚ᱾ ᱫᱟᱨᱟᱭ ᱠᱟᱱ ᱡᱩᱞᱟᱭ 14 ᱢᱟᱹᱦᱤᱛ ᱨᱮ ᱱᱟᱣᱟ ᱛᱮᱠᱚ ᱵᱟᱦᱮᱞ ᱟᱠᱟᱱ ᱛᱟᱞᱢᱟ ᱢᱚᱱᱛᱨᱤ ᱥᱟᱶ ᱢᱟᱨᱟᱝ ᱢᱚᱱᱛᱨᱤ ᱱᱚᱨᱮᱱᱫᱨᱚ ᱢᱳᱫᱤ ᱟᱨᱦᱚᱸ ᱢᱤᱫ ᱫᱷᱟᱣ ᱫᱩᱯᱲᱩᱵ ᱮ ᱫᱚᱦᱚ ᱟᱠᱟᱫᱟ᱾ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱱᱮᱥᱱᱟᱞ ᱯᱷᱤᱥ ᱯᱷᱟᱨᱢᱟᱨᱥ ᱰᱮ ᱨᱮ ᱦᱚᱞᱟ ᱯᱚᱱᱚᱛ ᱨᱮᱱ ᱦᱟᱹᱠᱩ ᱪᱟᱹᱥᱤ ᱠᱚ ᱞᱟᱹᱜᱤᱫ 6 ᱠᱳᱴᱤ 40 ᱞᱟᱠᱷ ᱴᱟᱠᱟ ᱨᱮᱱᱟᱜ ᱯᱮᱠᱮᱡᱽ ᱮ ᱩᱪᱷᱟᱹᱱ ᱠᱮᱫᱟ᱾ ᱴᱤᱮᱢᱥᱤ ᱟᱹᱜᱩᱣᱟᱹᱱ ᱢᱩᱠᱩᱞ ᱨᱚᱭ ᱯᱟᱵᱽᱞᱤᱠ ᱮᱠᱟᱣᱩᱱᱴᱥ ᱠᱚᱢᱤᱴᱤ ᱨᱮᱱ ᱪᱮᱭᱟᱨᱢᱮᱱ ᱵᱮᱱᱟᱣ ᱨᱮᱱᱟᱜ ᱵᱤᱨᱳᱫᱷ ᱠᱟᱛᱮ ᱵᱤᱡᱮᱯᱤ ᱟᱹᱜᱩᱣᱟᱹᱱ ᱥᱩᱵᱷᱮᱱᱫᱩ ᱚᱫᱷᱤᱠᱟᱨᱤ 13 ᱡᱩᱞᱟᱭ ᱦᱤᱞᱳᱜ ᱳᱭᱮᱥᱴ ᱵᱮᱝᱜᱚᱞ ᱜᱚᱵᱷᱚᱨᱱᱚᱨ ᱡᱚᱜᱽᱫᱤᱯ ᱫᱷᱚᱱᱠᱷᱚᱲ ᱴᱷᱮᱱ ᱮ ᱪᱟᱞᱟᱣ ᱠᱟᱛᱮ ᱱᱟᱞᱤᱥᱟᱭ᱾ ᱡᱷᱟᱲᱠᱷᱚᱸᱰ ᱨᱮ ᱠᱳᱨᱳᱱᱟ ᱵᱷᱮᱠᱥᱤᱱᱮᱥᱚᱱ ᱥᱮᱱᱴᱟᱨ ᱠᱚᱨᱮ ᱦᱩᱭᱩᱜ ᱠᱟᱱᱟ ᱴᱤᱠᱟ ᱨᱮᱱᱟᱜ ᱟᱱᱟᱴ, ᱚᱱᱟᱛᱮ ᱥᱮᱱᱴᱟᱨ ᱠᱚᱨᱮ ᱫᱤᱱ ᱜᱮ ᱱᱮᱭᱟᱣ ᱠᱷᱟᱹᱯᱟᱹᱨᱤᱭᱟᱹ ᱨᱮᱱᱟᱜ ᱜᱷᱚᱴᱚᱱ ᱥᱟᱢᱟᱝ ᱨᱮ ᱦᱤᱡᱩᱜ ᱠᱟᱱᱟ᱾ ᱩᱛᱛᱚᱨ ᱯᱨᱚᱫᱮᱥ ᱯᱚᱱᱚᱛ ᱨᱮᱱᱟᱜ ᱵᱞᱚᱠ ᱯᱨᱚᱢᱩᱠᱷ ᱵᱟᱪᱷᱱᱟᱣ ᱨᱮ ᱱᱤᱛ ᱫᱷᱟᱹᱵᱤᱡ ᱡᱤᱛᱠᱟᱹᱨ ᱟᱠᱟᱱᱟ ᱠᱚ ᱵᱤᱡᱮᱯᱤ ᱯᱟᱨᱴᱤ ᱨᱮᱱ 640 ᱜᱚᱴᱟᱝ ᱠᱮᱱᱰᱤᱰᱮᱴ᱾ ᱠᱳᱯᱟ ᱟᱢᱮᱨᱤᱠᱟ ᱨᱮᱱᱟᱜ ᱯᱷᱟᱭᱱᱟᱞ ᱨᱮ ᱵᱨᱟᱡᱤᱞ ᱴᱷᱮᱱ ᱠᱷᱚᱱ ᱡᱤᱛᱠᱟᱹᱨ ᱮᱱᱟ ᱠᱚ ᱟᱨᱡᱮᱱᱴᱤᱱᱟ᱾ ᱠᱳᱯᱟ ᱟᱢᱮᱨᱤᱠᱟ ᱨᱮᱱᱟᱜ ᱱᱚᱣᱟ ᱜᱮ ᱯᱩᱭᱞᱩ ᱥᱤᱨᱯᱟᱹ ᱠᱟᱱ ᱛᱟᱠᱚᱣᱟ ᱟᱨᱡᱮᱱᱴᱤᱱᱟ ᱦᱟᱜ᱾ ᱱᱤᱛ ᱵᱚᱱ ᱧᱮᱞᱟ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱫᱟᱨᱟᱭ ᱠᱟᱱ ᱡᱩᱞᱟᱭ 14 ᱢᱟᱹᱦᱤᱛ ᱨᱮ ᱱᱟᱣᱟ ᱛᱮᱠᱚ ᱵᱟᱦᱮᱞ ᱟᱠᱟᱱ ᱛᱟᱞᱢᱟ ᱢᱚᱱᱛᱨᱤ ᱥᱟᱶ ᱢᱟᱨᱟᱝ ᱢᱚᱱᱛᱨᱤ ᱱᱚᱨᱮᱱᱫᱨᱚ ᱢᱳᱫᱤ ᱟᱨᱦᱚᱸ ᱢᱤᱫ ᱫᱷᱟᱣ ᱫᱩᱯᱲᱩᱵ ᱮ ᱫᱚᱦᱚ ᱟᱠᱟᱫᱟ᱾ ᱯᱚᱞᱚᱢᱮᱱ ᱡᱩᱞᱟᱭ 8 ᱢᱟᱹᱦᱤᱛ ᱨᱮᱜᱮ ᱱᱟᱣᱟ ᱛᱟᱞᱢᱟ ᱢᱚᱱᱛᱨᱤ ᱠᱚ ᱥᱟᱶ ᱟᱡ ᱢᱤᱫᱴᱟᱝ ᱫᱩᱯᱲᱩᱵ ᱮ ᱫᱚᱦᱚ ᱞᱮᱫᱟ᱾ ᱫᱟᱨᱟᱭ ᱠᱟᱱ ᱢᱤᱫᱩᱱ ᱨᱮ ᱠᱳᱵᱷᱤᱰ-19 ᱟᱡᱟᱨ ᱵᱟᱨᱮᱛᱮ ᱜᱟᱞᱚᱪ ᱨᱮᱱᱟᱜ ᱟᱭ ᱩᱢᱟᱹᱱᱚᱜ ᱠᱟᱱᱟ᱾ ᱵᱟᱰᱟᱭ ᱡᱚᱝ ᱠᱟᱛᱷᱟ ᱠᱟᱱᱟ, ᱫᱤᱥᱚᱢ ᱨᱮ ᱠᱳᱨᱳᱱᱟ ᱨᱮᱱᱟᱜ ᱫᱚᱥᱟᱨ ᱦᱮᱞᱠᱟᱣ ᱠᱚᱢ ᱟᱠᱟᱱ ᱨᱮᱦᱚᱸ ᱱᱤᱛ ᱵᱷᱳᱨ ᱠᱤᱪᱷᱤ ᱜᱟᱱ ᱯᱚᱱᱚᱛ ᱠᱚᱨᱮ ᱠᱳᱨᱳᱱᱟ ᱟᱡᱟᱨ ᱨᱮᱱᱟᱜ ᱚᱨᱥᱚᱝ ᱵᱟᱹᱲᱛᱤ ᱢᱮᱱᱟᱜᱼᱟ᱾ ᱱᱚᱣᱟ ᱠᱚ ᱤᱫᱤ ᱠᱟᱛᱮ ᱢᱟᱨᱟᱝ ᱢᱚᱱᱛᱨᱤ ᱛᱩᱨᱩᱭ ᱜᱚᱴᱟᱝ ᱯᱚᱱᱚᱛ ᱨᱮ ᱛᱩᱱᱠᱷᱤ ᱛᱚᱞᱟᱥ ᱞᱟᱹᱜᱤᱫ ᱛᱟᱞᱢᱟ ᱠᱷᱚᱱ ᱠᱤᱪᱷᱤ ᱜᱟᱱ ᱯᱟᱹᱨᱩᱠᱷᱤᱭᱟᱹ ᱰᱚᱠᱴᱚᱨ ᱦᱚᱸᱭ ᱵᱷᱮᱡᱟ ᱞᱮᱫ ᱠᱚᱣᱟ᱾ ᱴᱤᱮᱢᱥᱤ ᱨᱮᱱ ᱟᱹᱜᱩᱣᱟᱱ ᱢᱩᱠᱩᱞ ᱨᱚᱭ ᱯᱟᱵᱽᱞᱤᱠ ᱮᱠᱟᱣᱩᱱᱴᱥ ᱠᱚᱢᱤᱴᱤ ᱨᱮᱱ ᱪᱮᱭᱟᱨᱢᱮᱱ ᱠᱚ ᱵᱮᱱᱟᱣ ᱟᱠᱟᱫᱮᱭᱟ ᱟᱨ ᱱᱤᱛ ᱵᱤᱡᱮᱯᱤ ᱟᱹᱜᱩᱣᱟᱱ ᱥᱩᱵᱷᱮᱱᱫᱩ ᱚᱫᱷᱤᱠᱟᱨᱤ ᱱᱚᱣᱟ ᱨᱮᱱᱟᱜ ᱵᱤᱨᱳᱫᱷ ᱠᱟᱛᱮ ᱱᱟᱹᱞᱤᱥ ᱞᱟᱹᱜᱤᱫ ᱛᱮ ᱢᱚᱬᱮ ᱜᱚᱴᱟᱝ ᱮᱢᱮᱞᱮ ᱠᱚ ᱥᱟᱶᱛᱮ ᱫᱟᱨᱟᱭ ᱠᱟᱱ 13 ᱡᱩᱞᱟᱭ ᱦᱤᱞᱚᱜ ᱪᱟᱞᱟᱜᱼᱟᱭ ᱳᱭᱮᱥᱴ ᱵᱮᱝᱜᱚᱞ ᱜᱚᱵᱷᱚᱨᱱᱚᱨ ᱡᱚᱜᱽᱫᱤᱯ ᱫᱷᱚᱱᱠᱚᱨ ᱴᱷᱮᱱ᱾ ᱡᱷᱟᱲᱠᱷᱚᱸᱰ ᱨᱮ ᱰᱤᱯᱞᱳᱢᱟ ᱤᱱ ᱯᱷᱟᱨᱢᱮᱥᱤ ᱵᱤᱱᱤᱰ 13 ᱟᱨ 26 ᱡᱩᱞᱟᱭ ᱠᱷᱚᱱ ᱮᱛᱚᱦᱚᱵ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱚᱱᱟ ᱵᱤᱱᱤᱰ ᱠᱚ ᱛᱷᱩᱠᱩᱢ ᱠᱮᱫᱟ ᱡᱷᱟᱲᱠᱷᱚᱸᱰ ᱥᱴᱮᱴ ᱯᱷᱟᱨᱢᱮᱥᱤ ᱠᱟᱣᱩᱱᱥᱤᱞ ᱯᱟᱦᱴᱟ ᱠᱷᱚᱱ᱾ ᱥᱚᱢᱤᱛᱤ ᱨᱮᱱ ᱯᱟᱨᱥᱮᱛ ᱡᱚᱫᱩᱱᱟᱛᱷ ᱢᱟᱨᱰᱤᱭᱟᱜ ᱚᱱᱟ ᱟᱸᱫᱮ ᱥᱟᱠᱟᱢ ᱠᱷᱚᱱ ᱵᱟᱰᱟᱭ ᱧᱟᱢ ᱟᱠᱟᱱᱟ, ᱠᱳᱵᱷᱤᱰ ᱟᱹᱱ ᱟᱹᱨᱤ ᱪᱮᱛᱟᱱ ᱨᱮ ᱛᱤᱱ ᱵᱷᱳᱨ ᱛᱟᱞᱢᱟ ᱥᱚᱨᱠᱟᱨ ᱟᱨ ᱯᱚᱱᱚᱛ ᱥᱚᱨᱠᱟᱨ ᱪᱷᱟᱲ ᱵᱟᱭ ᱮᱢᱚᱜ ᱠᱟᱱᱟ, ᱩᱱ ᱵᱷᱳᱨ ᱱᱚᱣᱟ ᱵᱤᱰᱟᱹᱣ ᱫᱚ ᱛᱷᱩᱠᱩᱢ ᱜᱮ ᱛᱟᱦᱮᱱᱟ᱾ ᱱᱚᱣᱟ ᱵᱤᱰᱟᱹᱣ ᱨᱮ ᱵᱤᱱᱤᱰᱤᱭᱟᱹ ᱠᱚᱣᱟᱜ ᱞᱮᱠᱷᱟ ᱛᱟᱦᱮᱸ ᱠᱟᱱᱟ 4200᱾ ᱵᱤᱱᱤᱰᱤᱭᱟᱹ ᱠᱚ ᱢᱤᱫ ᱴᱷᱮᱱ ᱵᱤᱰᱟᱹᱣ ᱮᱢ ᱞᱟᱹᱜᱤᱫ ᱠᱚ ᱡᱟᱣᱨᱟ ᱞᱮᱱᱠᱷᱟᱱ ᱠᱳᱨᱳᱱᱟ ᱟᱡᱟᱨ ᱵᱟᱹᱲᱛᱤ ᱫᱟᱲᱮᱭᱟᱜᱼᱟ᱾ ᱚᱱᱟ ᱠᱷᱟᱹᱛᱤᱨ ᱜᱮ ᱱᱚᱣᱟ ᱠᱟᱰᱮᱨ ᱫᱚᱠᱚ ᱦᱟᱛᱟᱣ ᱟᱠᱟᱫᱟ᱾ ᱦᱟᱹᱞᱤ ᱜᱮ ᱫᱤᱥᱚᱢ ᱨᱤᱱᱤᱡ ᱮᱠᱥᱴᱟᱨᱱᱟᱞ ᱢᱤᱱᱤᱥᱴᱟᱨ ᱮᱥ ᱡᱚᱭᱥᱚᱝᱠᱚᱨ ᱨᱟᱥᱤᱭᱟ ᱫᱤᱥᱚᱢ ᱨᱮᱱᱟᱜ ᱡᱚᱨᱡᱤᱭᱟ ᱨᱮ ᱦᱤᱦᱤᱨᱤ ᱥᱮᱱ ᱟᱠᱟᱱᱟ᱾ ᱡᱚᱨᱡᱤᱭᱟ ᱨᱮ ᱯᱚᱨᱚᱢᱮᱱ ᱡᱩᱞᱟᱭ 10 ᱢᱟᱹᱦᱤᱛ ᱦᱤᱞᱚᱜ ᱢᱚᱦᱟᱛᱢᱟ ᱜᱟᱱᱫᱷᱤᱭᱟᱜ ᱢᱩᱴᱷᱟᱹᱱ ᱩᱰᱷᱟᱹᱣ ᱦᱩᱭᱮᱱᱟ᱾ ᱚᱱᱟ ᱠᱷᱟᱹᱛᱤᱨ ᱛᱮ ᱮᱥ ᱡᱚᱭᱥᱚᱝᱠᱚᱨ ᱡᱚᱨᱡᱤᱭᱟ ᱥᱚᱨᱠᱟᱨ ᱥᱮ ᱨᱩᱥ ᱥᱚᱨᱠᱟᱨᱮ ᱥᱟᱨᱦᱟᱣ ᱮ ᱪᱟᱞ ᱟᱠᱟᱫᱮᱭᱟ ᱟᱨ ᱟᱹᱰᱤ ᱨᱟᱹᱥᱠᱟᱹᱭ ᱵᱩᱡᱷᱟᱹᱣ ᱠᱮᱫᱟ ᱢᱮᱱᱛᱮ ᱦᱚᱸ ᱢᱚᱱᱮᱨ ᱠᱟᱛᱷᱟᱭ ᱯᱷᱚᱴᱮᱞ ᱞᱮᱫᱟ᱾ ᱱᱚᱣᱟ ᱤᱫᱤ ᱠᱟᱛᱮ ᱵᱷᱟᱨᱚᱛ ᱨᱩᱥ ᱫᱤᱥᱚᱢ ᱨᱮᱱᱟᱜ ᱥᱟᱹᱜᱟᱹᱭ ᱟᱨᱦᱚᱸ ᱠᱮᱴᱮᱡᱚᱜᱼᱟ ᱢᱮᱱᱛᱮ ᱦᱚᱸᱭ ᱞᱟᱹᱭ ᱠᱮᱫᱟ᱾ understanding the importance of faith, Prime Minister Modi decided to gift one part of the holy relic to the Georgian people. And it was my honor, my privilege to personally carry it. And I, of course, look forward to the ceremony today at the Sameba Holy Trinity Cathedral. We've had a good discussion on regional issues. I leave with a much better understanding from the insights that you and your colleagues have given me. And I think a very fitting event which we would be having today is exactly what you spoke about, Prime Minister, which is the unveiling, the installation of the statue of Mahatma Gandhi today in Tbilisi. And I'm very grateful to your government and to the city of Tbilisi for doing that, because I treat it in a way as a culmination of the 150th birth anniversary celebrations of the Mahatma. Jharkhand ᱥᱤᱨᱟᱹ ᱢᱚᱱᱛᱨᱤ ᱦᱮᱢᱚᱱᱛ ᱥᱚᱨᱮᱱ ᱱᱮᱥᱱᱟᱞ ᱯᱷᱤᱥ ᱯᱷᱟᱨᱢᱟᱨᱥ ᱰᱮ ᱨᱮ ᱦᱚᱞᱟ ᱯᱚᱱᱚᱛ ᱨᱮᱱ ᱦᱟᱹᱠᱩ ᱪᱟᱹᱥᱤ ᱠᱚ ᱞᱟᱹᱜᱤᱫ ᱛᱮ 6 ᱠᱳᱴᱤ 40 ᱞᱟᱠᱷ ᱴᱟᱠᱟ ᱨᱮᱱᱟᱜ ᱯᱮᱠᱮᱡᱽ ᱮ ᱩᱪᱷᱟᱹᱱ ᱠᱮᱫᱟ᱾ ᱱᱚᱣᱟ ᱨᱮᱱᱟᱜ ᱞᱟᱵᱷ ᱫᱚ 13,047 ᱜᱚᱴᱟᱝ ᱦᱚᱲ ᱠᱚ ᱧᱟᱢ ᱟᱠᱟᱫᱟ᱾ ᱦᱚᱞᱟ ᱱᱟᱣᱟ ᱠᱚᱱᱥᱴᱨᱟᱠᱴᱮᱰ ᱦᱳᱥᱴᱮᱞ, ᱞᱮᱠᱪᱟᱨ ᱦᱚᱞ ᱟᱨ ᱦᱟᱹᱠᱩ ᱢᱟᱨᱠᱮᱴ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱦᱮᱢᱚᱱᱛ ᱥᱚᱨᱮᱱ ᱮ ᱩᱰᱷᱟᱹᱣ ᱥᱟᱹᱜᱩᱱ ᱠᱮᱫᱟ᱾ विगत 10 दिनों में हमारे क्षेत्र में जलाशयों का लगातार उस जलाशयों का जानकारी प्राप्त कर रहा हूं और मैं बहुत उत्साहित हूं कि आज हमारे राज्य में जलाशयों की जो अभी की स्थिति है, वो इतनी बेहतर है कि अगर हम मछली पालन की दिशा में आगे बढ़ें, तो आज ये राज्य मछली पालन में एक अग्रणी राज्य के रूप में खड़ा हो सकता है। और मैं इस दौरान सिर्फ राज्य ही नहीं, दुनिया में मछली पालन की क्या-क्या स्थिति है, क्या-क्या तरीके हैं, कौन-कौन मछली पाले जाते हैं, कौन से मछली का बाजार में क्या भाव चलता है, कौन सा मछली पालने से अधिक उसका लाभ, रिटर्निंग मिलता है, तिलपिया मछली पालने से होता है या रेहू मछली से करने से होता है या मांगुर करने से होता है या फंगास मछली, एक फंगास मछली है, उसका बाजार अभी कलकत्ता से लेके, दिल्ली से लेके बेंगलोर तक की बाजार को मैं खंगालने पे लगा हुआ हूँ। ᱩᱛᱛᱚᱨ ᱯᱨᱚᱫᱮᱥ ᱯᱚᱱᱚᱛ ᱨᱮ ᱦᱚᱞᱟ ᱢᱩᱪᱟᱹᱫ ᱮᱱᱟ ᱵᱞᱚᱠ ᱯᱨᱚᱢᱩᱠᱷ ᱵᱟᱪᱷᱱᱟᱣ ᱨᱮᱱᱟᱜ ᱵᱷᱳᱴᱤᱝ ᱠᱟᱹᱢᱤ ᱦᱚᱨᱟ ᱟᱨ ᱦᱚᱞᱟ ᱠᱷᱚᱱ ᱜᱮ ᱮᱛᱚᱦᱚᱵ ᱞᱮᱱᱟ ᱚᱱᱟ ᱵᱷᱳᱴ ᱨᱮᱱᱟᱜ ᱞᱮᱠᱷᱟ ᱠᱟᱹᱢᱤ ᱦᱚᱨᱟ᱾ ᱱᱚᱣᱟ ᱵᱟᱪᱷᱱᱟᱣ ᱨᱮ ᱵᱤᱡᱮᱯᱤ ᱯᱟᱨᱴᱤ ᱨᱮᱱ ᱱᱤᱛ ᱫᱷᱟᱹᱵᱤᱡ ᱛᱮ 640 ᱜᱚᱴᱟᱝ ᱠᱮᱱᱰᱤᱰᱮᱴ ᱠᱚ ᱡᱤᱛᱠᱟᱹᱨ ᱟᱠᱟᱱᱟ ᱟᱨ ᱥᱟᱶᱛᱮ ᱤᱭᱩᱯᱤ ᱯᱚᱱᱚᱛ ᱨᱮ ᱯᱟᱨᱴᱤ ᱠᱚ ᱢᱩᱫᱽᱨᱮ ᱱᱮᱭᱟᱣ ᱠᱷᱟᱹᱯᱟᱹᱨᱤᱭᱟᱹ ᱨᱮᱱᱟᱜ ᱜᱷᱚᱴᱚᱱ ᱦᱚᱸ ᱧᱮᱞ ᱧᱟᱢ ᱞᱮᱱᱟ᱾ ᱦᱚᱞᱟ ᱩᱛᱛᱚᱨ ᱯᱨᱚᱫᱮᱥ ᱨᱮ ᱵᱞᱚᱠ ᱯᱨᱚᱢᱩᱠᱷ ᱵᱟᱪᱷᱱᱟᱣ ᱠᱟᱹᱢᱤ ᱦᱚᱨᱟ ᱢᱩᱪᱟᱹᱫ ᱟᱠᱟᱱᱟ ᱟᱨ ᱥᱟᱶᱛᱮ ᱦᱚᱞᱟ ᱚᱨᱡᱚ ᱨᱮᱭᱟᱜ ᱞᱮᱠᱷᱟ ᱦᱚᱸ ᱮᱛᱚᱦᱚᱵ ᱟᱠᱟᱱᱟ᱾ ᱥᱟᱶᱛᱮ ᱱᱚᱣᱟ ᱦᱚᱸ ᱵᱟᱰᱟᱭ ᱧᱟᱢᱚᱜ ᱠᱟᱱᱟ, ᱚᱱᱟ ᱴᱚᱴᱷᱟ ᱨᱮ ᱱᱤᱛ ᱵᱤᱡᱮᱯᱤ ᱯᱟᱨᱴᱤ ᱟᱹᱰᱤ ᱜᱚᱴᱟᱝ ᱵᱷᱳᱴ ᱦᱟᱢᱮᱴ ᱠᱟᱛᱮ ᱡᱤᱛᱠᱟᱹᱨᱚᱜ ᱠᱟᱱᱟᱭ᱾ ᱵᱟᱰᱟᱭ ᱧᱟᱢ ᱟᱠᱟᱱᱟ, ᱚᱱᱟ ᱵᱟᱪᱷᱱᱟᱣ ᱨᱮ 640 ᱜᱚᱴᱟᱝ ᱠᱮᱱᱰᱤᱰᱮᱴ ᱠᱚᱣᱟᱜ ᱧᱩᱛᱩᱢ ᱦᱚᱸ ᱩᱪᱷᱟᱹᱱ ᱠᱟᱫᱟ ᱠᱚ, ᱡᱟᱦᱟᱸ ᱨᱮ ᱩᱱᱠᱩ ᱫᱚᱠᱚ ᱡᱤᱛᱠᱟᱹᱨ ᱟᱠᱟᱱᱟ᱾ ᱟᱨ ᱩᱛᱛᱚᱨ ᱯᱨᱚᱫᱮᱥ ᱨᱮᱭᱟᱜ ᱡᱟᱦᱟᱸ ᱴᱚᱴᱷᱟ ᱠᱚᱨᱮ ᱵᱟᱪᱷᱱᱟᱣ ᱠᱟᱹᱢᱤ ᱦᱚᱨᱟ ᱪᱟᱞᱟᱜ ᱠᱟᱱ ᱛᱟᱦᱮᱱᱟ, ᱚᱱᱟ ᱠᱚᱨᱮ ᱱᱮᱭᱟᱭ ᱠᱷᱟᱹᱯᱟᱹᱨᱤ ᱨᱮᱭᱟᱜ ᱪᱤᱛᱟᱹᱨ ᱦᱚᱸ ᱧᱮᱞ ᱧᱟᱢ ᱟᱠᱟᱱᱟ᱾ ᱚᱱᱟ ᱴᱚᱴᱷᱟ ᱠᱚᱨᱮ ᱱᱮᱭᱟᱣ ᱠᱷᱟᱹᱯᱟᱹᱨᱤ ᱱᱩᱱᱟᱹᱜ ᱜᱮ ᱡᱟᱹᱥᱛᱤ ᱟᱠᱟᱱ ᱛᱟᱦᱮᱱᱟ, ᱯᱩᱞᱤᱥ ᱟᱨ ᱨᱤᱯᱳᱨᱴᱟᱨᱥ ᱠᱚ ᱪᱮᱛᱟᱱ ᱨᱮᱦᱚᱸ ᱚᱱᱟ ᱨᱮᱭᱟᱜ ᱮᱥᱮᱨ ᱯᱟᱲᱟᱣ ᱞᱮᱱᱟ᱾ ᱱᱚᱣᱟ ᱵᱞᱚᱠ ᱯᱨᱚᱢᱩᱠᱷ ᱵᱟᱪᱷᱱᱟᱣ ᱨᱮ ᱵᱤᱡᱮᱯᱤ ᱯᱟᱨᱴᱤ ᱟᱹᱰᱤ ᱜᱟᱱ ᱵᱷᱳᱴ ᱦᱟᱢᱮᱴ ᱠᱟᱛᱮ ᱡᱤᱛᱠᱟᱹᱨ ᱟᱠᱟᱱᱟᱭ᱾ ᱥᱟᱶᱛᱮ ᱵᱟᱰᱟᱭ ᱧᱟᱢ ᱟᱠᱟᱱᱟ, ᱥᱟᱭᱠᱟᱲᱟ ᱨᱮ 85 ᱦᱤᱸᱥ ᱵᱷᱳᱴ ᱮ ᱦᱟᱢᱮᱴ ᱠᱟᱫᱟᱭ ᱵᱤᱡᱮᱯᱤ᱾ ᱟᱨ ᱚᱱᱟ ᱞᱟᱹᱜᱤᱫ ᱛᱮ ᱯᱚᱱᱚᱛ ᱥᱤᱨᱟᱹ ᱢᱚᱱᱛᱨᱤ ᱭᱳᱜᱤ ᱟᱫᱤᱛᱭᱚᱱᱟᱛᱷ ᱥᱟᱱᱟᱢ ᱦᱚᱲᱮ ᱥᱟᱨᱦᱟᱣ ᱪᱟᱞ ᱟᱠᱟᱫ ᱠᱚᱣᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱴᱤᱮᱢᱥᱤ ᱯᱟᱨᱴᱤᱭᱟᱜ ᱢᱤᱫᱴᱟᱝ ᱯᱨᱚᱪᱟᱨ ᱚᱵᱷᱤᱭᱟᱱ ᱠᱟᱹᱢᱤ ᱦᱚᱨᱟ ᱵᱟᱵᱟ ᱠᱮ ᱵᱚᱞᱚ ᱤᱫᱤ ᱠᱟᱛᱮ ᱛᱟᱢᱞᱩᱠ ᱨᱤᱱᱤᱡ ᱥᱟᱝᱥᱚᱫ ᱫᱤᱵᱮᱱᱫᱩ ᱚᱫᱷᱤᱠᱟᱨᱤ ᱠᱟᱛᱷᱤ ᱛᱷᱟᱱᱟ ᱨᱮ ᱠᱚᱢᱯᱞᱮᱱ ᱟᱠᱟᱫᱟᱭ᱾ ᱫᱤᱵᱮᱱᱫᱩ ᱚᱫᱷᱤᱠᱟᱨᱤᱭᱟᱜ ᱞᱟᱹᱭ ᱯᱷᱮᱥᱵᱩᱠ ᱨᱮ ᱢᱤᱫᱴᱟᱝ ᱯᱮᱡᱽ ᱠᱚ ᱵᱮᱱᱟᱣ ᱟᱠᱟᱫᱟ ᱟᱨ ᱚᱸᱰᱮ ᱵᱤᱡᱮᱯᱤᱭᱟᱜ ᱩᱯᱟᱹᱞ ᱵᱟᱦᱟ ᱥᱟᱶᱛᱮ ᱟᱡ ᱵᱟᱵᱟ ᱥᱤᱥᱤᱨ ᱚᱫᱷᱤᱠᱟᱨᱤᱭᱟᱜ ᱢᱤᱫᱴᱟᱝ ᱯᱳᱥᱴᱟᱨ ᱦᱚᱸᱠᱚ ᱛᱮᱭᱟᱨ ᱟᱠᱟᱫᱟ ᱟᱨ ᱟᱡ ᱵᱟᱵᱟ ᱵᱚᱫᱱᱟᱢ ᱦᱚᱪᱚ ᱞᱟᱹᱜᱤᱫ ᱛᱮᱠᱚ ᱠᱩᱨᱩᱢᱩᱴᱩ ᱞᱮᱫᱟ᱾ ᱚᱱᱟᱛᱮ ᱩᱱᱠᱩ ᱫᱳᱥᱤᱫᱟᱨ ᱥᱟᱥᱮᱛ ᱧᱟᱢ ᱞᱟᱹᱜᱤᱫ ᱩᱱᱤ ᱠᱟᱛᱷᱤ ᱛᱷᱟᱱᱟ ᱨᱮᱭ ᱢᱟᱢᱞᱟ ᱫᱟᱭᱮᱨ ᱟᱠᱟᱫᱟ᱾ ᱯᱟᱨᱴᱤᱭᱟᱜ ᱢᱤᱫᱴᱟᱝ ᱯᱨᱚᱪᱟᱨ ᱚᱵᱷᱤᱭᱟᱱ ᱠᱟᱹᱢᱤᱦᱚᱨᱟ ᱵᱟᱵᱟ ᱠᱮ ᱵᱚᱞᱚ ᱤᱫᱤ ᱠᱟᱛᱮ ᱛᱚᱢᱞᱩᱠ ᱨᱤᱱᱤᱡ ᱥᱟᱝᱥᱚᱫ ᱫᱤᱵᱮᱱᱫᱩ ᱚᱫᱷᱤᱠᱟᱨᱤ ᱠᱟᱴᱷᱤ ᱛᱷᱟᱱᱟ ᱨᱮᱭ ᱠᱚᱢᱯᱞᱮᱱ ᱟᱠᱟᱫᱟ᱾ ᱟᱨ ᱱᱚᱣᱟ ᱤᱫᱤ ᱠᱟᱛᱮ ᱜᱮ ᱱᱤᱛᱚᱜ ᱟᱨᱦᱚᱸ ᱰᱤᱴᱮᱞᱥ ᱵᱚᱱ ᱵᱟᱰᱟᱭᱟ᱾ ᱱᱚᱣᱟ ᱠᱷᱟᱹᱛᱤᱨ ᱛᱮ ᱱᱤᱛᱚᱜ ᱴᱨᱟᱭᱤᱵᱽ ᱴᱤᱵᱷᱤ ᱨᱮᱱ ᱨᱤᱯᱳᱨᱴᱟᱨ ᱥᱚᱯᱚᱱ ᱵᱮᱨᱟ ᱤᱧ ᱥᱟᱞᱟᱜ ᱯᱷᱳᱱ ᱠᱚᱞ ᱨᱮ ᱡᱚᱯᱲᱟᱣ ᱟᱠᱟᱱᱟᱭ᱾ হ্যাঁ স্বপন। হ্যাঁ, দেখো, ঘটনাটা কি হয়েছিল আর কেনই বা অভিযোগ দায়ের করা হয়েছে? গত শুক্রবার দিন বিধানসভাতে বাজেট পরবর্তী আলোচনা চলাকালীন শুভেন্দু অধিকারী যখন বক্তব্য রাখছিলেন, সেই সময় তাকে বিদ্রূপ করার জন্যই তৃণমূলের নৈহাটির বিধায়ক পার্থ ভৌমিক, তিনি তখন বলেছিলেন, আমরা যখন লোকসভা ভোটে 18টা আসন হারিয়ে একটি কর্মসূচি নিয়েছিলাম, সেখানে বলা হয়েছিল, যারা কন্যাশ্রী পায়নি তাদেরকে বলা হয়েছিল দিদিকে বলো, এবং আমরা তখন দিদিকে বলো একটা কর্মসূচি শুরু করেছিলাম। এবার এই যে শুভেন্দু অধিকারী, তিনি তাকে তির্যকভাবে মন্তব্য করে তাকে বলা হয়েছিল যে যখনই শুভেন্দু অধিকারী দলত্যাগ আইন নিয়ে যখন কথা বলবেন, তখনই তাকে বলা হবে বাবাকে বলো। এবং এই মন্তব্য করার পরপরই, পার্থ ভৌমিকের এই মন্তব্যের পরই তৃণমূলের নিচু স্তরের কর্মীরা তারা, এবং এটা তারা নিচু স্তরের কর্মীরা তারা সোশ্যাল মাধ্যমে শুভেন্দু অধিকারীর ছবি দিয়ে বাবাকে বলো একটা লোগো তৈরি করে এবং তার নিচে শিশির অধিকারীর মোবাইল নাম্বার লিখে দেওয়া হয় এবং এই নাম্বার তারা সোশ্যাল মাধ্যমে ছড়িয়ে দেয়। এরপরেই 80 বছরের ঊর্ধ্ব বয়স শিশির অধিকারী, শুভেন্দু অধিকারীর বাবা, তার ফোনে শুক্রবার রাত্রি থেকেই লাগাতার ফোন ঢুকতে থাকে এবং নানা রকম কটূক্তি এবং নানা তির্যক মন্তব্য করতে থাকে ফোনে। এবং এই ফোন শিশির অধিকারীর অভিযোগ, যেটা তৃণমূলের কর্মীরাই তারা করছে এবং তারা ওপরতলার নির্দেশে তারা এই ফোন করছে, বিভিন্নভাবে তাকে ডিস্টার্ব করছে এবং তিনি 80 বছরের ঊর্ধ্বে বয়স এবং তাকে ডিস্টার্ব করা হচ্ছে, তিনি মানসিকভাবে ভেঙে পড়েছেন এইরকম প্রবল ফোন এবং সেই ফোনের মধ্যে দিয়ে গালাগাল এবং খারাপ কথা বলা হচ্ছে তাকে। এরপরই দিব্যেন্দু অধিকারী, শিশির অধিকারী অর্থাৎ শুভেন্দু অধিকারীর ভাই, তিনি কাঁথি থানাতে অভিযোগ দায়ের করেছেন এবং আইটি অ্যাক্টে মামলা করেছেন কাঁথি থানাতে এবং সেখানে তিনি অভিযোগ করেছেন যে তৃণমূলের বিরুদ্ধেই তিনি অভিযোগ করেছেন, তার বাবাকে এইভাবে হ্যারাস করা হচ্ছে বা তাকে বিপর্যস্ত, তিনি এই মুহূর্তে বিপর্যস্ত অবস্থায় রয়েছেন। হ্যাঁ, এবং এখনো অবধি কাউকে গ্রেপ্তার কিংবা পুলিশ এটা নিয়ে স্টেপ উঠিয়েছে কিনা? দেখো, এখনো পর্যন্ত পুলিশ সূত্রে যেটা জানতে পেরেছি আমরা, যে এই তদন্ত শুরু হয়েছে, পুলিশের যে বক্তব্য, পুলিশ বলছে যে আমরা তদন্ত শুরু করেছি এবং এখনো পর্যন্ত কাউকে গ্রেপ্তার করা হয়নি। তদন্ত করে দেখছি কোথায় কোন কোন ইয়ে থেকে এসেছে, কোন কোন প্রোফাইল থেকে এই অভিযোগগুলো এসেছে, আমরা সেই বিষয়ে তদন্ত করছি। আমরা যা যা আইনগত প্রক্রিয়া রয়েছে, আমরা সেগুলো সব রকমের ব্যবস্থা করছি, সেগুলো আমাদের অফিসাররা কাজ করছে। সুতরাং এখনো পর্যন্ত এই ঘটনায় গ্রেপ্তার হয়নি, তবে পুলিশ বলছেন, পুলিশ যেটা জানাচ্ছেন, অভিযোগ আমরা গ্রহণ করেছি এবং অভিযোগের ভিত্তিতে আইনগত যা যা প্রক্রিয়া রয়েছে, আমরা সেই পদ্ধতি অনুযায়ী তদন্ত প্রক্রিয়া চালিয়ে যাচ্ছি। ᱚᱱᱮᱠ ᱫᱷᱚᱱᱱᱚᱵᱟᱫ ᱥᱚᱯᱚᱱ᱾ ᱟᱵᱚ ᱟᱸᱡᱚᱢ ᱠᱮᱜᱼᱟ ᱵᱚᱱ ᱫᱤᱵᱮᱱᱫᱩ ᱚᱫᱷᱤᱠᱟᱨᱤ ᱟᱨ ᱥᱚᱯᱚᱱ ᱚᱫᱷᱤᱠᱟᱨᱤ ᱨᱮᱱ ᱟᱯᱟᱛ ᱛᱮᱫ, ᱡᱟᱦᱟᱸᱭᱟᱜ ᱧᱩᱛᱩᱢ ᱥᱤᱥᱤᱨ ᱚᱫᱷᱤᱠᱟᱨᱤ, ᱩᱱᱤᱭᱟᱜ ᱧᱩᱛᱩᱢ ᱛᱮ ᱢᱤᱫᱴᱟᱝ ᱯᱷᱮᱥᱵᱩᱠ ᱨᱮ ᱯᱮᱡᱽ ᱠᱚ ᱵᱮᱱᱟᱣ ᱟᱠᱟᱫᱟ, ᱡᱟᱦᱟᱸ ᱨᱮᱱᱟᱜ ᱧᱩᱛᱩᱢ ᱠᱚ ᱮᱢ ᱟᱠᱟᱫᱟ ᱵᱟᱵᱟ ᱠᱮ ᱵᱚᱞᱚ᱾ ᱱᱚᱣᱟ ᱤᱫᱤ ᱠᱟᱛᱮ ᱩᱱᱠᱩ ᱩᱱᱤᱭᱟᱜ ᱯᱷᱳᱱ ᱱᱚᱢᱵᱚᱨ ᱠᱚ ᱮᱢ ᱟᱠᱟᱫᱟ ᱟᱨ ᱚᱱᱟ ᱥᱟᱶᱛᱮ ᱥᱤᱥᱤᱨ ᱚᱫᱷᱤᱠᱟᱨᱤ ᱴᱷᱮᱱ ᱱᱚᱣᱟ ᱤᱫᱤ ᱠᱟᱛᱮ ᱱᱤᱛ ᱫᱷᱟᱹᱵᱤᱡ ᱛᱮ ᱟᱹᱰᱤ ᱟᱭᱢᱟ ᱯᱷᱳᱱ ᱦᱤᱡᱩᱜ ᱠᱟᱱᱟ, ᱚᱱᱟᱨᱮ ᱵᱟᱹᱲᱤᱡ ᱠᱟᱛᱷᱟ ᱠᱚᱠᱚ ᱞᱟᱹᱭᱮᱜᱼᱟ᱾ ᱱᱚᱣᱟ ᱤᱫᱤ ᱠᱟᱛᱮ ᱜᱮ ᱫᱤᱵᱮᱱᱫᱩ ᱚᱫᱷᱤᱠᱟᱨᱤ ᱛᱷᱟᱱᱟ ᱨᱮ FIR ᱮ ᱫᱟᱭᱮᱨ ᱟᱠᱟᱫᱟ᱾ ᱡᱚᱢᱢᱩ ᱠᱟᱥᱢᱤᱨ ᱯᱚᱱᱚᱛ ᱨᱮ ᱡᱮᱜᱮᱛᱟᱹᱨᱤ ᱞᱚᱞᱚ ᱦᱟᱛᱟᱝᱤᱭᱟᱹ ᱠᱚ ᱥᱟᱞᱟᱩᱫᱫᱤᱱ ᱨᱮᱱ ᱵᱟᱨᱭᱟ ᱦᱚᱯᱚᱱ ᱛᱮᱫ ᱯᱚᱞᱚᱢᱮᱱ ᱡᱩᱞᱟᱭ 11 ᱢᱟᱹᱦᱤᱛ ᱦᱤᱞᱚᱜ ᱱᱚᱠᱨᱤ ᱠᱷᱚᱱ ᱠᱚ ᱩᱰᱩᱠ ᱟᱠᱟᱫ ᱠᱤᱱᱟ᱾ ᱞᱚᱞᱚ ᱦᱟᱛᱟᱝᱤᱭᱟᱹ ᱥᱟᱶ ᱡᱚᱯᱲᱟᱣ ᱨᱮ ᱴᱮᱨᱚᱨ ᱯᱷᱟᱱᱰ ᱢᱟᱢᱞᱟ ᱤᱫᱤ ᱠᱟᱛᱮ ᱱᱚᱣᱟ ᱮᱠᱥᱚᱱ ᱫᱚᱠᱚ ᱦᱟᱛᱟᱣ ᱟᱠᱟᱫᱟ᱾ ᱱᱮ ᱦᱟᱹᱞᱤ ᱜᱮ ᱱᱚᱣᱟ ᱤᱫᱤ ᱠᱟᱛᱮ ᱱᱮᱥᱱᱟᱞ ᱤᱱᱵᱷᱮᱥᱴᱤᱜᱮᱥᱚᱱ ᱮᱡᱮᱱᱥᱤ ᱛᱩᱱᱠᱷᱤ ᱛᱚᱞᱟᱥᱮᱫ ᱛᱟᱦᱮᱱ ᱠᱚ᱾ ᱡᱟᱢᱢᱩ ᱠᱟᱥᱢᱤᱨ ᱯᱚᱱᱚᱛ ᱨᱮ ᱯᱚᱞᱚᱢᱮᱱ ᱡᱩᱞᱟᱭ 10 ᱢᱟᱹᱦᱤᱛ ᱨᱮ ᱡᱮᱜᱮᱛᱟᱹᱨᱤ ᱞᱚᱞᱚ ᱦᱟᱛᱟᱝᱤᱭᱟᱹ ᱥᱚᱞᱟᱩᱫᱫᱤᱱ ᱨᱤᱱ ᱵᱟᱨᱭᱟ ᱦᱚᱯᱚᱱ ᱛᱮᱫ ᱪᱟᱹᱠᱨᱤ ᱠᱷᱚᱱ ᱠᱚ ᱚᱰᱚᱠ ᱟᱠᱟᱫ ᱠᱤᱱᱟ᱾ ᱱᱮ ᱦᱟᱹᱞᱤ ᱜᱮ ᱱᱮᱥᱱᱟᱞ ᱤᱱᱵᱷᱮᱥᱴᱤᱜᱮᱥᱚᱱ ᱮᱡᱮᱱᱥᱤ ᱨᱤᱱ ᱟᱹᱢᱟᱹᱞᱤᱭᱟᱹ ᱠᱚ ᱞᱚᱞᱚ ᱦᱟᱛᱟᱝᱤᱭᱟᱹ ᱯᱟᱹᱱᱴᱷᱤ ᱢᱟᱢᱞᱟ ᱨᱮᱱᱟᱜ ᱠᱚ ᱛᱩᱱᱠᱷᱤ ᱛᱚᱞᱟᱥᱮᱫ ᱛᱟᱦᱮᱸᱫ᱾ ᱩᱱ ᱚᱠᱛᱚ ᱠᱚ ᱵᱟᱲᱟᱭ ᱧᱟᱢ ᱞᱮᱫᱼᱟ ᱡᱮ ᱥᱚᱞᱟᱩᱫᱫᱤᱱᱟᱜ ᱫᱚ ᱡᱮᱜᱮᱛᱟᱹᱨᱤ ᱞᱚᱞᱚ ᱦᱟᱛᱟᱝᱤᱭᱟᱹ ᱠᱚ ᱥᱟᱶ ᱡᱚᱯᱲᱟᱣ ᱢᱮᱱᱟᱜᱼᱟ ᱟᱨ ᱩᱱᱠᱩ ᱞᱟᱹᱜᱤᱫ ᱛᱮ ᱯᱟᱹᱱᱴᱷᱤ ᱦᱚᱸᱭ ᱵᱮᱱᱟᱣ ᱮᱫᱟ᱾ ᱱᱩᱭᱟᱜ ᱵᱤᱨᱩᱫᱷ ᱛᱮ ᱱᱮᱥᱱᱟᱞ ᱤᱱᱵᱷᱮᱥᱴᱤᱜᱮᱥᱚᱱ ᱮᱡᱮᱱᱥᱤ ᱨᱤᱱ ᱟᱹᱢᱟᱹᱞᱤᱭᱟᱹ ᱟᱭᱢᱟ ᱯᱨᱚᱢᱟᱬ ᱠᱚ ᱧᱟᱢ ᱟᱠᱟᱫᱟ᱾ ᱚᱱᱟ ᱠᱷᱟᱹᱛᱤᱨ ᱟᱡ ᱨᱤᱱ ᱵᱟᱨᱭᱟ ᱜᱤᱫᱽᱨᱟᱹ ᱪᱟᱹᱠᱨᱤ ᱠᱷᱚᱱ ᱠᱚ ᱚᱰᱚᱠ ᱟᱠᱟᱫ ᱠᱤᱱᱟ᱾ ᱩᱱᱠᱤᱱᱟᱜ ᱧᱩᱛᱩᱢ ᱫᱚ ᱥᱟᱠᱤᱞ ᱟᱦᱢᱚᱫ ᱟᱨ ᱥᱟᱫᱤᱨ ᱭᱩᱥᱩᱯ᱾ ᱟᱹᱠᱤᱱ ᱥᱟᱶᱛᱮ ᱚᱱᱟ ᱯᱚᱱᱚᱛ ᱨᱤᱱ ᱟᱨᱦᱚᱸ 11 ᱜᱚᱴᱟᱝ ᱦᱚᱲ ᱥᱚᱨᱠᱟᱨᱤ ᱱᱩᱠᱨᱤ ᱠᱷᱚᱱ ᱠᱚ ᱚᱰᱚᱠ ᱟᱠᱟᱫ ᱠᱚᱣᱟ᱾ ᱵᱟᱲᱟᱭ ᱧᱟᱢ ᱟᱠᱟᱱᱟ ᱡᱮ 2017 ᱥᱟᱹᱦᱤᱛ ᱨᱮ ᱦᱤᱡᱵᱩᱞ ᱢᱩᱠᱷᱤᱭᱟᱹ ᱥᱚᱭᱚᱫ ᱥᱚᱞᱟᱩᱫᱫᱤᱱ ᱟᱢᱮᱨᱤᱠᱟ ᱟᱜ ᱴᱟᱨᱜᱮᱴ ᱨᱮ ᱛᱟᱦᱮᱸ ᱞᱮᱱᱟᱭ᱾ ᱡᱟᱢᱢᱩ ᱠᱟᱥᱢᱤᱨ ᱯᱚᱱᱚᱛ ᱨᱮᱱᱟᱜ ᱫᱩᱜ ᱫᱟᱨᱟᱢ ᱞᱟᱹᱜᱤᱫ ᱛᱮ ᱱᱮᱥᱱᱟᱞ ᱤᱱᱵᱷᱮᱥᱴᱤᱜᱮᱥᱚᱱ ᱮᱡᱮᱱᱥᱤ ᱱᱩᱭ ᱵᱤᱨᱩᱫᱷ ᱛᱮ ᱢᱤᱫᱴᱟᱝ ᱥᱯᱮᱥᱟᱞ ᱴᱟᱥᱠ ᱯᱷᱳᱨᱥ ᱠᱚ ᱜᱚᱴᱷᱚᱱ ᱞᱮᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱠᱳᱨᱳᱱᱟ ᱟᱡᱟᱨ ᱨᱮᱱᱟᱜ ᱫᱚᱥᱟᱨ ᱦᱮᱞᱠᱟᱣ ᱡᱟᱦᱟᱸ ᱚᱠᱛᱮ ᱟᱹᱰᱤ ᱵᱟᱹᱲᱛᱤ ᱞᱮᱱᱟ, ᱩᱱ ᱚᱠᱛᱮ ᱯᱷᱮᱠ ᱨᱮᱢᱰᱮᱥᱤᱵᱤᱨ ᱨᱮᱱᱟᱜ ᱢᱟᱢᱞᱟ ᱨᱮ ᱠᱟᱨᱛᱤᱠ ᱜᱚᱨᱜᱚ ᱧᱩᱛᱩᱢᱟᱱ ᱢᱤᱫᱴᱟᱝ ᱦᱚᱲ ᱠᱚ ᱮᱨᱮᱥᱴ ᱞᱮᱫᱮᱭᱟ᱾ ᱦᱚᱞᱟ ᱫᱤᱞᱞᱤ ᱨᱮᱱᱟᱜ ᱢᱤᱫᱴᱟᱝ ᱟᱫᱟᱞᱚᱛ ᱩᱱᱤ ᱡᱟᱢᱤᱱ ᱵᱟᱝ ᱮᱢ ᱨᱮᱱᱟᱜ ᱠᱟᱛᱷᱟᱭ ᱢᱮᱱ ᱠᱮᱫᱟ᱾ ᱟᱫᱟᱞᱚᱛᱟᱜ ᱢᱮᱱ, ᱠᱳᱨᱳᱱᱟ ᱞᱮᱠᱟᱱ ᱦᱟᱞᱚᱛ ᱨᱮ ᱩᱱᱤ ᱫᱚ ᱢᱟᱹᱱᱢᱤ ᱠᱚᱣᱟᱜ ᱡᱤᱭᱚᱱ ᱤᱫᱤ ᱠᱟᱛᱮ ᱠᱷᱮᱞ ᱨᱮᱱᱟᱜ ᱮ ᱠᱩᱨᱩᱢᱩᱴᱩ ᱟᱠᱟᱫᱟ᱾ ᱞᱟᱹᱭ ᱵᱷᱟᱹᱜᱤ ᱠᱟᱱᱟ, ᱯᱟᱨᱚᱢᱮᱱ 20 ᱡᱩᱞᱟᱭ ᱪᱮᱠᱤᱝ ᱚᱠᱛᱚ ᱠᱟᱨᱛᱤᱠ ᱜᱚᱨᱜᱚᱣᱟᱜ ᱜᱟᱹᱰᱤ ᱠᱷᱚᱱ ᱨᱮᱢᱰᱮᱥᱤᱵᱤᱨ ᱤᱱᱡᱮᱠᱥᱚᱱ ᱨᱮᱱᱟᱜ ᱮᱭᱟᱭ ᱜᱚᱴᱟᱝ ᱥᱤᱥᱤ ᱧᱟᱢ ᱟᱠᱟᱱᱟ᱾ ᱛᱚᱡᱵᱤᱡ ᱛᱟᱭᱚᱢ ᱵᱟᱰᱟᱭ ᱧᱟᱢ ᱟᱠᱟᱱᱟ, ᱚᱱᱟ ᱫᱚ ᱯᱷᱮᱠ ᱨᱮᱢᱰᱮᱥᱤᱵᱤᱨ ᱛᱟᱦᱮᱸ ᱠᱟᱱᱟ᱾ ᱚᱱᱟ ᱠᱷᱟᱹᱛᱤᱨ ᱟᱫᱟᱞᱚᱛ ᱨᱮᱱ ᱡᱟᱡᱽ ᱨᱚᱵᱤᱱᱫᱚᱨᱟᱜ ᱢᱮᱱ, ᱱᱚᱣᱟ ᱠᱟᱹᱢᱤ ᱠᱷᱟᱹᱛᱤᱨ ᱩᱱᱤ ᱫᱚ ᱠᱚᱰᱨᱟ ᱥᱟᱥᱮᱛ ᱧᱟᱢ ᱞᱟᱹᱠᱛᱤ ᱠᱟᱱ ᱛᱟᱭᱟ᱾ ᱡᱷᱟᱲᱠᱷᱚᱸᱰ ᱨᱮᱱᱟᱜ ᱫᱷᱟᱱᱵᱟᱫᱽ ISM IIT centre ᱨᱮ ᱦᱚᱞᱟ ᱵᱷᱮᱠᱥᱤᱱ ᱵᱟᱝ ᱛᱟᱦᱮᱸ ᱞᱮᱱᱛᱮ ᱦᱚᱲ ᱠᱚ ᱱᱮᱭᱟᱣ ᱠᱚ ᱮᱛᱚᱦᱚᱵ ᱞᱮᱫᱟ᱾ ᱚᱱᱟ ᱛᱟᱭᱚᱢ ᱚᱸᱰᱮ ᱯᱩᱞᱤᱥ ᱯᱨᱚᱥᱟᱥᱚᱱ ᱥᱮᱴᱮᱨ ᱠᱟᱛᱮ ᱩᱱᱠᱩ ᱛᱷᱤᱨ ᱨᱮᱱᱟᱜ ᱠᱚ ᱠᱩᱨᱩᱢᱩᱴᱩ ᱟᱠᱟᱫᱟ᱾ ᱱᱚᱝᱠᱟᱱ ᱪᱤᱛᱟᱹᱨ ᱫᱚ ᱫᱷᱟᱱᱵᱟᱫᱽ ᱥᱩᱢᱩᱝ ᱫᱚ ᱵᱟᱝᱟ, ᱯᱚᱱᱚᱛ ᱨᱮᱱᱟᱜ ᱟᱹᱰᱤ ᱟᱭᱢᱟ ᱴᱚᱴᱷᱟ ᱨᱮ ᱵᱷᱮᱠᱥᱤᱱ ᱨᱮᱱᱟᱜ ᱟᱱᱟᱴ ᱧᱮᱞ ᱧᱟᱢᱚᱜ ᱠᱟᱱᱟ ᱟᱨ ᱫᱤᱱᱟᱹᱢ ᱜᱮ ᱱᱚᱣᱟ ᱤᱫᱤ ᱠᱟᱛᱮ ᱱᱮᱭᱟᱣ ᱛᱟᱯᱟᱢ ᱨᱮᱱᱟᱜ ᱜᱷᱚᱴᱚᱱ ᱦᱚᱸ ᱥᱟᱢᱟᱝ ᱨᱮ ᱦᱤᱡᱩᱜ ᱠᱟᱱᱟ᱾ ᱫᱤᱥᱚᱢ ᱨᱮ ᱠᱳᱨᱳᱱᱟ ᱟᱡᱟᱨ ᱨᱮᱭᱟᱜ ᱫᱚᱥᱟᱨ ᱦᱤᱞᱠᱟᱣ ᱨᱮ ᱟᱹᱰᱤ ᱜᱟᱱ ᱦᱚᱲ ᱠᱳᱨᱳᱱᱟ ᱟᱡᱟᱨ ᱠᱷᱚᱱ ᱠᱚ ᱥᱮᱵᱟᱹ ᱦᱚᱪᱚ ᱞᱮᱱᱟ ᱟᱨ ᱟᱹᱰᱤ ᱜᱟᱱ ᱦᱚᱲ ᱠᱚ ᱜᱚᱡ ᱜᱩᱨ ᱞᱮᱱᱟ᱾ ᱟᱨ ᱱᱤᱛᱚᱜ ᱫᱤᱥᱚᱢ ᱨᱮ ᱥᱟᱱᱟᱢ ᱦᱚᱲᱟᱜ ᱵᱚᱛᱚᱨ ᱡᱮ ᱛᱤᱱ ᱠᱚᱛᱮ ᱱᱚᱣᱟ ᱠᱳᱨᱳᱱᱟ ᱟᱡᱟᱨ ᱪᱟᱵᱟᱜᱼᱟ ᱟᱨ ᱱᱚᱣᱟ ᱨᱮᱭᱟᱜ ᱞᱚᱜᱚᱱ ᱢᱟᱪᱷᱟᱛᱮ ᱵᱷᱮᱠᱥᱤᱱ ᱦᱟᱛᱟᱣ ᱠᱟᱛᱮ ᱱᱚᱣᱟ ᱟᱡᱟᱨ ᱠᱷᱚᱱ ᱵᱚᱱ ᱵᱟᱧᱪᱟᱣ ᱫᱟᱲᱮᱭᱟᱜᱼᱟ᱾ ᱫᱤᱥᱚᱢ ᱨᱮ ᱱᱤᱛ ᱦᱚᱲ ᱵᱷᱮᱠᱥᱤᱱ ᱦᱟᱛᱟᱣ ᱞᱟᱹᱜᱤᱫ ᱛᱮ ᱫᱮ ᱢᱟᱹᱨᱤᱭᱟᱹ ᱪᱷᱩᱴᱟᱹᱜ ᱠᱟᱱᱟ ᱠᱚ᱾ ᱚᱱᱠᱟ ᱜᱮ ᱪᱤᱛᱟᱹᱨ ᱧᱮᱞ ᱧᱟᱢ ᱟᱠᱟᱱᱟ ᱡᱷᱟᱲᱠᱷᱚᱸᱰ ᱨᱮᱭᱟᱜ ᱫᱷᱟᱱᱵᱟᱫᱽ ISM IIT centre ᱨᱮ᱾ ᱦᱚᱲ ᱠᱚ ᱵᱷᱮᱠᱥᱤᱱ ᱦᱟᱛᱟᱣ ᱞᱟᱹᱜᱤᱫ ᱛᱮᱠᱚ ᱥᱮᱴᱮᱨ ᱞᱮᱱᱟ, ᱢᱮᱱᱠᱷᱟᱱ ᱚᱱᱟ ᱥᱮᱱᱴᱟᱨ ᱨᱮ ᱵᱷᱮᱠᱥᱤᱱ ᱵᱟᱝ ᱠᱚ ᱧᱟᱢ ᱞᱮᱫ ᱛᱮ ᱦᱚᱲ ᱨᱟᱹᱜᱤ ᱛᱮ ᱱᱮᱭᱟᱣ ᱠᱷᱟᱹᱯᱟᱹᱨᱤ ᱠᱚ ᱮᱛᱚᱦᱚᱵ ᱞᱮᱫᱼᱟ᱾ ᱤᱱᱟᱹ ᱛᱟᱭᱚᱢ ᱚᱱᱟ ᱴᱚᱴᱷᱟ ᱨᱤᱱᱤᱡ ᱯᱩᱞᱤᱥ ᱯᱨᱚᱥᱟᱥᱚᱱ ᱦᱮᱡ ᱠᱟᱛᱮ ᱩᱱᱠᱩ ᱦᱚᱲ ᱠᱚ ᱛᱷᱤᱨ ᱛᱷᱟᱨ ᱞᱮᱫ ᱠᱚᱣᱟ᱾ ᱵᱟᱲᱟᱭ ᱧᱟᱢ ᱟᱠᱟᱱᱟ, ᱚᱱᱟ ᱥᱮᱱᱴᱟᱨ ᱨᱮ 45 ᱩᱢᱮᱨ ᱠᱷᱚᱱ ᱪᱮᱛᱟᱱ ᱩᱢᱮᱨ ᱨᱮᱱ ᱦᱚᱲ ᱠᱚ ᱵᱷᱮᱠᱥᱤᱱᱮᱥᱚᱱ ᱮᱢ ᱞᱟᱹᱜᱤᱫ ᱛᱮ ᱠᱟᱛᱷᱟ ᱠᱚ ᱞᱟᱹᱭ ᱩᱪᱷᱟᱹᱱ ᱞᱮᱫᱟ, ᱢᱮᱱᱠᱷᱟᱱ 18 ᱥᱮᱨᱢᱟ ᱠᱷᱚᱱ ᱡᱟᱹᱥᱛᱤ ᱩᱢᱮᱨ ᱨᱮᱱ ᱦᱚᱲ ᱠᱚ ᱚᱸᱰᱮ ᱠᱚ ᱥᱮᱴᱮᱨ ᱞᱮᱱᱟ ᱟᱨ ᱩᱱᱠᱩ ᱠᱚ ᱫᱟᱹᱵᱤ ᱞᱮᱫᱼᱟ ᱡᱮ ᱵᱟᱝ, ᱟᱞᱮ ᱦᱚᱸ ᱵᱷᱮᱠᱥᱤᱱ ᱮᱢᱟ ᱞᱮᱯᱮ᱾ ᱟᱨ ᱤᱱᱟᱹ ᱛᱟᱭᱚᱢ ᱜᱮ ᱚᱸᱰᱮ ᱩᱱᱠᱩ ᱦᱚᱲ ᱱᱮᱭᱟᱣ ᱠᱷᱟᱹᱯᱟᱹᱨᱤ ᱠᱚ ᱮᱛᱚᱦᱚᱵ ᱞᱮᱫᱼᱟ᱾ जो 45 प्लस का यहाँ पे वैक्सीनेशन हम लोग कर रहे थे, कुछ कन्फ्यूज़न होने के लोगों में, कुछ लोगों ने आके हल्ला कर दिया कि यहाँ ऑन स्पॉट होगा 18 प्लस का। इसके अंदर थोड़ी दिक्कत हुई। 45 प्लस में 200 लोगों को करना था वैक्सीनेशन, उससे ज़्यादा 300, 350 लोग जमा हो गए, जिसके चलते आपाधापी हो गई। ᱫᱤᱞᱞᱤ ᱨᱮᱱᱟᱜ ᱠᱮᱨᱚᱞᱵᱟᱜᱽ ᱢᱟᱨᱠᱮᱴ ᱨᱮ ᱟᱭᱢᱟ ᱦᱚᱲ ᱠᱚᱣᱟᱜ ᱡᱚᱢᱮᱞᱟᱭ ᱧᱮᱞ ᱧᱟᱢᱚᱜ ᱠᱟᱱᱟ ᱟᱨ ᱩᱱᱠᱩ ᱫᱚ ᱥᱚᱨᱠᱟᱨᱟᱜ ᱠᱳᱵᱷᱤᱰ-19 ᱟᱹᱱ ᱟᱹᱨᱤ ᱵᱟᱝ ᱠᱚ ᱢᱟᱱᱟᱣ ᱵᱟᱛᱟᱣ ᱮᱫᱟ᱾ ᱚᱱᱠᱟᱜᱮ ᱥᱚᱨᱳᱡᱤᱱᱤ ᱱᱚᱜᱚᱨ ᱨᱮᱱᱟᱜ ᱫᱚᱠᱟᱱ ᱠᱚᱨᱮ ᱟᱭᱢᱟ ᱵᱷᱤᱲ ᱦᱚᱸ ᱧᱮᱞ ᱧᱟᱢᱚᱜ ᱠᱟᱱᱟ᱾ ᱚᱱᱟ ᱠᱷᱟᱹᱛᱤᱨ ᱠᱳᱵᱷᱤᱰ-19 ᱨᱮᱱᱟᱜ ᱟᱹᱱ ᱟᱹᱨᱤ ᱵᱟᱝ ᱠᱚ ᱢᱟᱱᱟᱣᱮᱫ ᱠᱷᱟᱹᱛᱤᱨ ᱞᱟᱡᱽᱯᱚᱛ ᱱᱚᱜᱚᱨ, ᱞᱚᱠᱥᱢᱤ ᱱᱚᱜᱚᱨ ᱢᱟᱨᱠᱮᱴ ᱫᱚ ᱦᱟᱹᱯᱤᱫ ᱜᱮ ᱢᱮᱱᱟᱜᱼᱟ᱾ ᱱᱤᱛ ᱵᱚᱱ ᱧᱮᱞ ᱞᱮᱜᱮ ᱛᱮᱦᱮᱧᱟᱜ ᱠᱷᱮᱞ ᱠᱷᱚᱵᱚᱨ᱾ ᱠᱳᱯᱟ ᱟᱢᱮᱨᱤᱠᱟ ᱨᱮᱱᱟᱜ ᱯᱷᱟᱭᱱᱟᱞ ᱨᱮ 1-0 ᱜᱳᱞ ᱛᱮ ᱵᱨᱟᱡᱤᱞ ᱴᱷᱮᱱ ᱠᱷᱚᱱ ᱠᱚ ᱡᱤᱛᱠᱟᱹᱨ ᱟᱠᱟᱱᱟ ᱟᱨᱡᱮᱱᱴᱤᱱᱟ᱾ 28 ᱥᱮᱨᱢᱟ ᱨᱮ ᱟᱨᱡᱮᱱᱴᱤᱱᱟ ᱯᱩᱭᱞᱩ ᱠᱳᱯᱟ ᱟᱢᱮᱨᱤᱠᱟ ᱨᱮᱱᱟᱜ ᱥᱤᱨᱯᱟᱹ ᱠᱚ ᱦᱟᱢᱮᱴ ᱟᱠᱟᱫᱟ᱾ ᱫᱤ ᱢᱟᱨᱤᱭᱟ ᱜᱳᱞ ᱮᱢ ᱠᱷᱟᱹᱛᱤᱨ ᱱᱚᱣᱟ ᱥᱤᱨᱯᱟᱹ ᱫᱚᱠᱚ ᱦᱟᱢᱮᱴ ᱠᱮᱫᱟ᱾ ᱠᱷᱮᱞᱳᱰ ᱚᱠᱛᱚ ᱨᱮ ᱵᱟᱱᱟᱨ ᱫᱚᱞ ᱨᱮᱱ ᱠᱷᱮᱞᱳᱰᱤᱭᱟᱹ ᱠᱚ ᱢᱩᱫᱽ ᱠᱤᱪᱷᱤ ᱠᱷᱟᱹᱯᱟᱹᱨᱤᱭᱟᱹ ᱥᱮ ᱮᱴᱠᱮᱴᱚᱬᱮ ᱦᱚᱸ ᱥᱤᱨᱡᱟᱹᱣ ᱞᱮᱱ ᱛᱟᱦᱮᱸᱫ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾